ᱡᱟᱭᱦᱳᱠ, ᱥᱟᱱᱟᱢ ᱫᱤᱥᱚᱢ ᱦᱚᱲ ᱠᱚ, ᱢᱟ ᱮᱱᱠᱷᱟᱱ ᱥᱟᱹᱜᱩᱱ ᱥᱮᱛᱟᱜ᱾ ᱛᱮᱦᱮᱧ ᱦᱩᱭᱩᱜ ᱠᱟᱱᱟ 1 ᱡᱟᱱᱩᱣᱟᱨᱤ, ᱢᱟᱱᱮ ᱡᱟᱦᱟᱸ ᱱᱟᱣᱟ ᱥᱮᱨᱢᱟ ᱠᱚ ᱢᱮᱱᱮᱜᱼᱟ, ᱠᱮᱞᱮᱱᱰᱟᱨ ᱵᱚᱫᱚᱞᱚᱜ ᱠᱟᱱᱟ᱾ ᱟᱫᱚ ᱡᱟᱭᱦᱳᱠ, ᱛᱮᱦᱮᱧᱟᱜ ᱫᱤᱱ ᱨᱮ ᱟᱹᱰᱤ ᱜᱟᱱ ᱦᱚᱲ ᱟᱹᱰᱤ ᱱᱟᱣᱟ ᱥᱮᱨᱢᱟ ᱧᱟᱢ ᱠᱟᱛᱮ ᱟᱹᱰᱤ ᱜᱟᱱ ᱜᱮᱠᱚ ᱢᱟᱛᱟ ᱢᱟᱹᱛᱤᱜ ᱠᱟᱱᱟ᱾ ᱟᱫᱚ ᱱᱚᱣᱟ ᱵᱤᱥᱚᱭ ᱨᱮ ᱡᱟᱦᱟᱸ ᱟᱵᱚᱣᱟᱜ ᱢᱤᱫᱴᱮᱱ ᱟᱹᱰᱤ ᱢᱟᱨᱟᱝ ᱫᱩᱠ ᱨᱮᱱᱟᱜ ᱠᱷᱚᱵᱚᱨ ᱢᱮᱱᱟᱜᱼᱟ, ᱡᱟᱦᱟᱸ ᱵᱚᱱ ᱟᱸᱡᱚᱢ ᱟᱠᱟᱫᱼᱟ ᱡᱮ ᱠᱷᱚᱨᱥᱚᱣᱟ ᱜᱩᱞᱤ ᱠᱟᱱᱰᱚ, ᱡᱷᱟᱲᱠᱷᱚᱸᱰ ᱯᱚᱱᱚᱛ ᱨᱮᱱᱟᱜ ᱡᱟᱦᱟᱸ ᱥᱟᱨᱟᱭᱠᱮᱞᱟ ᱠᱷᱚᱨᱥᱚᱣᱟ, ᱡᱟᱦᱟᱸ ᱜᱩᱞᱤ ᱠᱟᱱᱰ ᱦᱩᱭ ᱞᱮᱱᱟ, ᱡᱟᱦᱟᱸ ᱡᱟᱞᱤᱣᱟᱞᱟᱱ ᱵᱟᱜᱽ ᱦᱚᱛᱛᱟ ᱠᱟᱱᱰ ᱠᱷᱚᱱ ᱦᱚᱸ ᱟᱹᱰᱤ ᱵᱷᱚᱭᱟᱵᱚᱦᱚ ᱢᱟᱨᱟᱛᱢᱚᱠ ᱦᱩᱭ ᱞᱮᱱᱟ᱾ ᱟᱫᱚ ᱱᱚᱣᱟ ᱡᱟᱦᱟᱸ ᱠᱷᱚᱨᱥᱚᱣᱟ ᱜᱩᱞᱤ ᱠᱟᱱᱰ ᱡᱟᱦᱟᱸ ᱨᱮ ᱦᱩᱭ ᱞᱮᱱᱟ, ᱚᱸᱰᱮ ᱜᱮᱞᱮ ᱥᱮᱴᱮᱨᱚᱜ ᱞᱟᱹᱜᱤᱫ᱾ ᱱᱚᱰᱮ ᱟᱵᱚᱨᱮᱱ ᱠᱮᱢᱮᱨᱟ ᱯᱟᱨᱥᱮᱱ ᱠᱟᱱᱛᱚ ᱦᱮᱢᱵᱨᱚᱢ ᱜᱚᱢᱠᱮ ᱢᱮᱱᱟᱭᱟ, ᱟᱨ ᱱᱚᱰᱮ ᱟᱵᱚᱨᱮᱱ ᱥᱟᱶᱛᱟ ᱥᱩᱥᱟᱹᱨ ᱞᱟᱹᱜᱤᱫ, ᱥᱟᱶᱛᱟ ᱞᱟᱦᱟᱭ ᱞᱟᱹᱜᱤᱫ ᱟᱹᱰᱤᱜᱟᱱ ᱮᱱᱮᱢ ᱢᱮᱱᱟᱜ ᱛᱟᱭᱟ᱾ ᱱᱚᱰᱮ ᱟᱵᱚᱨᱮᱱ ᱱᱩᱭ ᱢᱟᱹᱱ ᱢᱟᱱᱚᱛᱟᱱ ᱞᱚᱠᱷᱤᱱᱫᱚ ᱜᱚᱢᱠᱮ ᱢᱮᱱᱟᱭᱟ᱾ ᱦᱳᱭ, ᱟᱫᱚ ᱢᱟ ᱮᱱᱠᱷᱟᱱ ᱟᱞᱮ ᱡᱟᱦᱟᱸ ᱱᱚᱣᱟ ᱵᱮᱝᱜᱚᱞ ᱯᱚᱱᱚᱛ, ᱱᱚᱣᱟ ᱵᱮᱸᱠᱩᱲᱟ ᱰᱤᱥᱴᱨᱤᱠ ᱠᱷᱚᱱ ᱟᱞᱮ ᱛᱮᱦᱮᱧ ᱱᱚᱰᱮ ᱦᱟᱸᱜ ᱞᱳᱠᱮᱥᱚᱱ ᱮ ᱩᱫᱩᱜ ᱮᱜᱼᱟ, ᱡᱟᱦᱟᱸ ᱫᱚ 162 ᱠᱤᱞᱳᱢᱤᱴᱟᱨ ᱞᱳᱠᱮᱥᱚᱱ ᱮ ᱩᱫᱩᱜ ᱮᱜᱼᱟ, ᱡᱷᱟᱲᱠᱷᱚᱸᱰ ᱨᱮᱱᱟᱜ ᱥᱟᱨᱟᱭᱠᱮᱞᱟ ᱠᱷᱚᱨᱥᱚᱣᱟ᱾ ᱛᱚ ᱚᱸᱰᱮ ᱟᱞᱮ ᱞᱮ ᱥᱮᱴᱮᱨᱚᱜ ᱠᱟᱱᱟ᱾ ᱛᱚ ᱧᱮᱞ ᱢᱟᱵᱚᱱ ᱚᱸᱰᱮ ᱥᱮᱴᱮᱨ ᱠᱟᱛᱮᱫ ᱪᱮᱫ ᱞᱮ ᱫᱮᱠᱷᱟᱣ ᱟᱵᱚᱱ ᱠᱟᱱᱟ, ᱟᱨ ᱱᱚᱣᱟ ᱡᱟᱦᱟᱸ ᱵᱞᱚᱜ ᱪᱮᱱᱮᱞ ᱥᱟᱶᱛᱟ ᱮᱵᱷᱮᱱ, ᱱᱚᱣᱟ ᱨᱮᱦᱚᱸ ᱛᱚᱸᱜᱮ ᱵᱚᱱ ᱛᱟᱦᱮᱱ ᱢᱟ᱾ ᱴᱷᱤᱠᱟ, ᱢᱟ ᱡᱚᱦᱟᱨ᱾ ᱛᱮᱦᱮᱧᱟᱜ ᱱᱚᱣᱟ ᱮᱛᱚᱦᱚᱵ ᱟᱞᱮᱭᱟᱜ ᱡᱟᱨᱱᱤ, ᱡᱟᱦᱟᱸ ᱟᱵᱚᱣᱟᱜ ᱫᱩᱠ ᱠᱟᱛᱷᱟ ᱵᱟᱲᱟᱭ ᱞᱟᱹᱜᱤᱫ, ᱡᱟᱦᱟᱸ ᱠᱟᱞᱟ ᱫᱤᱵᱚᱥ ᱪᱮᱫᱟᱜ ᱵᱚᱱ ᱢᱮᱛᱟᱜ ᱠᱟᱱᱟ, ᱡᱟᱦᱟᱸᱭ ᱟᱹᱰᱤ ᱩᱛᱟᱹᱨ ᱦᱚᱲ ᱠᱚ ᱢᱟᱛᱟᱢᱟᱛᱤᱜ ᱠᱟᱱ ᱛᱟᱵᱚᱱᱟ ᱱᱚᱣᱟ 1 ᱡᱟᱱᱩᱣᱟᱨᱤ ᱨᱮᱱᱟᱜ ᱱᱟᱣᱟ ᱥᱮᱨᱢᱟ ᱧᱟᱢ ᱠᱟᱛᱮ, ᱱᱚᱣᱟ ᱫᱩᱠ ᱥᱟᱸᱫᱮᱥ ᱟᱞᱮ ᱞᱮ ᱥᱚᱫᱚᱨ ᱨᱮᱱᱟᱜ ᱞᱮ ᱪᱮᱥᱴᱟᱭᱟ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱛᱟᱞᱟᱛᱮ᱾ ᱦᱳᱭ, ᱢᱟ ᱥᱟᱹᱜᱩᱱ ᱥᱮᱛᱟᱜ ᱥᱟᱶᱛᱮ ᱡᱚᱦᱟᱨ᱾ ᱟᱨ ᱱᱚᱜᱼᱚᱭ ᱛᱤᱦᱤᱧ ᱟᱞᱮ ᱮᱠᱞᱟᱭ 1 ᱡᱟᱱᱩᱣᱟᱨᱤ, ᱟᱨ ᱟᱵᱚ ᱟᱹᱫᱤᱵᱟᱹᱥᱤ ᱠᱚ ᱞᱮᱠᱟᱛᱮ ᱦᱟᱸᱜ ᱢᱟ ᱛᱮᱦᱮᱧᱟᱜ ᱠᱟᱞᱟ ᱫᱤᱵᱚᱥ ᱠᱟᱱᱟ᱾ ᱟᱨ ᱚᱱᱟ ᱞᱟᱹᱜᱤᱫ ᱛᱮᱜᱮ ᱟᱞᱮ ᱠᱷᱚᱨᱥᱚᱣᱟ ᱜᱩᱞᱤᱠᱟᱱᱰ ᱟᱞᱮ ᱞᱮ ᱥᱮᱴᱮᱨᱚᱜ ᱠᱟᱱᱟ᱾ ᱟᱨ ᱱᱚᱜᱼᱚᱭ ᱛᱟᱭᱚᱢ ᱥᱮᱫ ᱯᱮ ᱧᱮᱞᱮᱜᱼᱟ, ᱱᱚᱣᱟᱛᱮ ᱟᱞᱮ ᱞᱮ ᱪᱟᱞᱟᱜᱼᱟ᱾ ᱟᱨ ᱯᱨᱚᱛᱷᱚᱢ ᱵᱟᱨ ᱦᱟᱸᱜ ᱱᱚᱣᱟ ᱡᱟᱨᱱᱤ ᱦᱩᱭᱩᱜ ᱠᱟᱱᱟ ᱱᱩᱱᱟᱹᱜ ᱥᱟᱺᱜᱤᱧ, ᱱᱚᱣᱟ ᱱᱚᱝᱠᱟ ᱠᱟᱹᱴᱤᱡ ᱜᱟᱹᱰᱤ ᱛᱮ᱾ ᱟᱨ ᱱᱚᱣᱟ ᱫᱚ ᱦᱟᱸᱜ ᱱᱚᱣᱟ ᱥᱟᱶᱛᱟ ᱮᱵᱷᱮᱱᱟᱜ ᱠᱟᱨ ᱠᱟᱱ ᱜᱮᱭᱟ, ᱧᱮᱞᱮᱜᱼᱟ ᱵᱚᱱ ᱨᱟᱢᱞᱟᱞ ᱢᱟᱱᱰᱤ ᱢᱮᱱᱟᱜᱼᱟ, ᱥᱟᱶᱛᱟ ᱮᱵᱷᱮᱱ ᱯᱨᱮᱥ ᱢᱮᱱᱟᱜᱼᱟ᱾ ᱦᱳᱭ᱾ ᱦᱳᱭ, ᱟᱹᱰᱤ ᱫᱤᱱ ᱵᱟᱹᱞᱤᱧ ᱥᱚᱫᱚᱨ ᱟᱠᱟᱫᱼᱟ, ᱡᱟᱭᱦᱳᱠ ᱱᱚᱣᱟᱛᱮ ᱛᱷᱚᱲᱟ ᱫᱟᱬᱟ ᱦᱩᱭᱩᱜ ᱠᱟᱱ ᱜᱮᱭᱟ ᱮᱠᱷᱚᱱ᱾ ᱟᱨ ᱦᱟᱸᱜ ᱱᱩᱱᱟᱹᱜ ᱥᱟᱺᱜᱤᱧ ᱵᱟᱝ ᱡᱟᱨᱱᱤ ᱵᱟᱲᱟ ᱦᱩᱭ ᱠᱟᱱᱟ ᱱᱚᱣᱟ ᱜᱟᱹᱰᱤ ᱛᱮ, ᱟᱨ ᱛᱮᱦᱮᱧ ᱜᱮ ᱱᱚᱜᱼᱚᱭ ᱪᱚ ᱚᱱᱟ ᱜᱩᱞᱤᱠᱟᱱᱰ ᱜᱮ ᱦᱟᱸᱜ ᱪᱟᱞᱟᱜ ᱦᱩᱭᱩᱜ ᱠᱟᱱᱟ ᱯᱳᱭᱞᱳ ᱵᱟᱨ᱾ ᱡᱟᱭᱦᱳᱠ ᱢᱟ, ᱟᱨ ᱱᱤᱝᱠᱟᱹ ᱜᱮ ᱱᱤᱛᱚᱜ ᱞᱮᱠᱟᱛᱮ ᱟᱨᱚ ᱪᱮᱫ ᱞᱮᱠᱟ ᱟᱞᱮ ᱧᱮᱞᱟ, ᱚᱱᱟ ᱟᱯᱮ ᱞᱮ ᱥᱚᱫᱚᱨ ᱯᱮ᱾